ᱥᱟᱱᱛᱟᱞᱤ NET SET WB TET YouTube channel ᱠᱷᱚᱱ ᱥᱟᱱᱟᱢ ᱜᱟᱛᱮ ᱠᱚ ᱥᱟᱹᱜᱩᱱ ᱫᱟᱨᱟᱢ ᱥᱟᱶᱛᱮ ᱥᱟᱹᱜᱩᱱ ᱥᱮᱛᱟᱜ᱾ ᱛᱮᱦᱮᱧ ᱫᱚᱵᱚᱱ ᱡᱟᱦᱟᱸ ᱵᱚᱱ ᱜᱟᱞᱢᱟᱨᱟᱣᱮᱫ ᱛᱟᱦᱮᱸ ᱠᱟᱱᱟ ᱱᱚᱣᱟ ᱡᱩᱨᱤ ᱠᱷᱟᱹᱛᱤᱨ ᱜᱟᱭᱟᱱ ᱨᱮᱱᱟᱜ ᱡᱟᱦᱟᱸ ᱟᱠᱷᱲᱟ ᱱᱟᱢᱵᱟᱨ 16 ᱫᱷᱟᱹᱨᱤᱡ ᱵᱚᱱ ᱜᱟᱞᱢᱟᱨᱟᱣ ᱞᱮᱫᱟ᱾ ᱛᱮᱦᱮᱧ ᱫᱚᱵᱚᱱ ᱜᱟᱞᱢᱟᱨᱟᱣᱟ 17 ᱱᱟᱢᱵᱟᱨ᱾ ᱛᱚ ᱱᱚᱰᱮ 17 ᱱᱟᱢᱵᱟᱨ ᱟᱠᱷᱲᱟ ᱨᱮᱵᱚᱱ ᱧᱮᱞ ᱮᱫᱟ ᱪᱮᱫ ᱢᱤᱫᱴᱟᱝ ᱥᱟᱠᱮᱛ ᱥᱮᱨᱮᱧ ᱢᱮᱱᱟᱜ ᱟᱠᱟᱫᱟ᱾ ᱦᱮᱸ ᱥᱮ, ᱥᱟᱠᱮᱛ ᱥᱮᱨᱮᱧ᱾ ᱛᱚ ᱱᱚᱣᱟ ᱥᱟᱠᱮᱛ ᱥᱮᱨᱮᱧ ᱫᱚ ᱚᱠᱟ ᱞᱮᱠᱟᱱᱟᱜ ᱥᱮᱨᱮᱧ ᱠᱟᱱᱟ ᱵᱟ ᱚᱠᱚᱭ ᱠᱚ ᱥᱮᱨᱮᱧᱟ? ᱱᱚᱣᱟ ᱥᱟᱠᱮᱛ ᱥᱮᱨᱮᱧ ᱫᱚ ᱦᱚᱭᱛᱳ ᱟᱹᱰᱤ ᱦᱚᱲ ᱴᱷᱮᱱ ᱯᱳᱭᱞᱳ ᱯᱮ ᱟᱸᱡᱚᱢᱟ, ᱟᱨ ᱵᱟᱠᱷᱟᱱ ᱯᱮ ᱵᱟᱰᱟᱭ ᱜᱮᱭᱟ ᱱᱚᱣᱟ ᱤᱫᱤ ᱠᱟᱛᱮᱫ ᱫᱚ᱾ ᱛᱚ ᱱᱚᱰᱮ ᱡᱟᱦᱟᱸ ᱥᱮᱨᱮᱧ ᱢᱮᱱᱟᱜᱼᱟ ᱥᱟᱠᱮᱛ ᱥᱮᱨᱮᱧ, ᱛᱚ ᱱᱚᱰᱮ ᱢᱮᱱᱟᱜ ᱟᱠᱟᱫᱟ ᱪᱮᱫ ᱞᱮᱫᱟᱭ, ᱢᱚᱱᱮ ᱡᱤᱣᱤ ᱛᱚᱯᱚᱞᱮᱱᱟ, ᱥᱟᱹᱠᱷᱤ ᱛᱤᱸᱜᱩᱭᱮᱱ ᱫᱷᱟᱹᱨᱛᱤ ᱜᱟᱲᱟ ᱞᱮᱜᱮᱢ ᱞᱮᱜᱮᱡ᱾ ᱡᱤᱣᱤ ᱛᱮᱥᱮᱡ ᱛᱟᱨᱥᱮᱡ, ᱦᱮᱸ, ᱥᱟᱹᱨᱤ ᱥᱟᱨᱛᱷᱤ ᱡᱤᱣᱤ ᱡᱟᱹᱲᱤ, ᱨᱟᱹᱥᱠᱟᱹ ᱫᱚᱨᱭᱟ ᱥᱤᱠᱲᱤ, ᱡᱤᱣᱤ ᱡᱷᱟᱨᱱᱟ ᱦᱮᱥᱮᱡ ᱥᱮᱠᱮᱡ, ᱢᱚᱱᱮ ᱦᱤᱨᱤᱡ ᱯᱟᱹᱥᱤᱨ᱾ ᱫᱟᱨᱮ ᱱᱟᱹᱲᱤ ᱛᱚᱯᱚᱞᱮᱱᱟ, ᱜᱟᱛᱮᱭ ᱛᱤᱸᱜᱩᱭᱮᱱᱟ, ᱵᱤᱨ ᱫᱟᱨᱮ ᱦᱮᱥᱮᱡ ᱥᱮᱠᱮᱡ, ᱱᱟᱹᱲᱤ ᱞᱮᱜᱮᱡ ᱞᱮᱜᱮᱡ, ᱱᱟᱹᱲᱤ ᱞᱮᱜᱮᱡ ᱞᱮᱜᱮᱡ᱾ ᱥᱟᱹᱨᱤ ᱥᱟᱨᱛᱷᱤ ᱵᱩᱫᱟᱹ ᱱᱟᱹᱲᱤ, ᱫᱟᱨᱮ ᱱᱩᱢᱩᱞ ᱨᱮᱭᱟᱲ, ᱱᱟᱹᱲᱤ ᱵᱩᱫᱟᱹ ᱦᱮᱥᱮᱡ ᱥᱮᱠᱮᱡ, ᱫᱟᱨᱮ ᱫᱚᱞᱚᱭ ᱫᱚᱞᱚᱭ᱾ ᱤᱱᱟᱹ ᱯᱚᱨᱮ ᱡᱟᱦᱟᱸ ᱱᱚᱰᱮ ᱢᱮᱱᱟᱜ ᱟᱠᱟᱫᱟ ᱟᱠᱷᱲᱟ ᱱᱟᱢᱵᱟᱨ 18 ᱨᱮᱵᱚᱱ ᱧᱮᱞ ᱮᱫᱟ᱾ ᱟᱠᱷᱲᱟ ᱱᱟᱢᱵᱟᱨ 18 ᱨᱮ ᱪᱮᱫ ᱢᱮᱱᱟᱜ ᱟᱠᱟᱫᱟ? ᱡᱮ ᱢᱟᱞᱟ ᱪᱟᱸᱫᱟᱱ ᱥᱟᱶ ᱩᱰᱩᱠ ᱧᱟᱯᱟᱢ ᱠᱟᱛᱮᱫ ᱦᱚᱨ ᱨᱮ, ᱦᱮᱸ ᱥᱮ᱾ ᱛᱚ ᱢᱟᱞᱟ ᱟᱨ ᱪᱟᱸᱫᱟᱱ ᱡᱟᱦᱟᱸ ᱵᱚᱱ ᱵᱟᱲᱟᱭ ᱧᱟᱢ ᱟᱠᱟᱫᱟ ᱡᱮ ᱱᱚᱣᱟ ᱜᱟᱭᱟᱱ ᱨᱮᱱ ᱫᱚ ᱢᱩᱲᱩᱫ ᱡᱟᱦᱟᱸᱭ ᱱᱟᱭᱚᱠ ᱱᱟᱭᱤᱠᱟ ᱞᱮᱠᱟ ᱛᱮᱠᱤᱱ ᱵᱟᱲᱟᱭᱚᱜ ᱠᱟᱱᱟ᱾ ᱛᱚ ᱱᱚᱰᱮ ᱵᱚᱱ ᱧᱮᱞ ᱧᱟᱢ ᱮᱫᱟ ᱡᱮ ᱪᱮᱫ ᱠᱤᱱ ᱜᱟᱞᱢᱟᱨᱟᱣ ᱮᱫᱟ ᱩᱱᱠᱤᱱ ᱦᱚᱨ ᱨᱮ᱾ ᱛᱚ ᱪᱮᱫ ᱞᱮᱫᱟ ᱢᱟᱞᱟ, ᱪᱮᱫ ᱞᱮᱫᱟᱭ, ᱜᱚᱢᱠᱮ ᱛᱮᱦᱮᱧ ᱫᱚ ᱵᱟᱹᱭᱥᱟᱹᱠᱷ ᱠᱩᱱᱟᱹᱢᱤ ᱪᱟᱸᱫᱳ ᱟᱡᱟᱜ ᱛᱮᱨᱡᱮᱡ ᱢᱟᱨᱥᱟᱞ ᱠᱩᱸᱰᱞᱤ ᱨᱮᱭ ᱥᱤᱧ ᱯᱚᱴᱚᱢ ᱮᱥᱮᱫᱚᱜ ᱠᱟᱱᱟ᱾ ᱪᱟᱸᱫᱟᱱ, ᱦᱳᱭ, ᱥᱤᱧ ᱧᱤᱫᱟᱹ ᱪᱟᱸᱫᱳ ᱫᱚ ᱟᱹᱠᱤᱱ ᱨᱤᱱ ᱥᱟᱹᱠᱷᱤ ᱠᱤᱱ ᱫᱚᱦᱚ ᱠᱮᱫᱮᱭᱟ᱾ ᱟᱹᱠᱤᱱ ᱛᱟᱞᱟᱨᱮ ᱛᱟᱭᱚᱢ ᱢᱟᱲᱟᱝ ᱡᱟᱦᱟᱱᱟᱜ ᱮᱯᱮᱨ ᱦᱮᱸᱰᱮᱡ ᱠᱟᱛᱷᱟ ᱡᱟᱱᱟᱢ ᱞᱮᱱᱠᱷᱟᱱ ᱚᱱᱟ ᱫᱚ ᱱᱩᱭ ᱠᱩᱱᱟᱹᱢᱤ ᱛᱮᱨᱫᱮᱡ ᱢᱟᱨᱥᱟᱞ ᱪᱟᱸᱫᱳ ᱜᱮᱭ ᱵᱤᱪᱟᱹᱨᱟ᱾ ᱛᱟᱨᱯᱚᱨ ᱚᱸᱰᱮ ᱧᱮᱞᱚᱜ ᱠᱟᱱᱟ ᱢᱟᱞᱟ, ᱡᱮ ᱮᱱᱠᱷᱟᱱ ᱛᱮᱦᱮᱧ ᱢᱟᱨᱥᱟᱞᱟᱜ ᱩᱱᱟᱹᱜ ᱫᱟᱲᱮ ᱛᱟᱦᱮᱱ ᱨᱮᱦᱚᱸ ᱪᱮᱫᱟᱜ ᱠᱩᱲᱦᱟᱹ ᱫᱩᱬ ᱛᱮᱭ ᱫᱷᱩᱸᱫᱤᱭᱟ? ᱛᱟᱨᱯᱚᱨᱮ ᱪᱟᱸᱫᱟᱱᱮ ᱢᱮᱱ ᱮᱫᱟ, ᱢᱟᱹᱭ, ᱚᱱᱟ ᱫᱚ ᱥᱤᱥᱤᱨᱡᱚᱱᱟᱣᱟᱜ ᱞᱤᱠᱷᱚᱱ ᱚᱱᱚᱞ ᱠᱟᱱᱟ᱾ ᱛᱟᱨᱯᱚᱨᱮ ᱢᱟᱞᱟᱭ ᱞᱟᱹᱭᱫᱟ, ᱜᱚᱢᱠᱮ, ᱥᱟᱹᱨᱤᱜᱮ ᱥᱤᱥᱤᱨᱡᱚᱱᱟᱣᱟᱜ ᱥᱟᱹᱜᱩᱱ ᱚᱱᱚᱞ ᱵᱟᱝ ᱵᱩᱴᱟᱹᱜᱼᱟ᱾ ᱚᱠᱟᱨᱮ ᱚᱠᱟ ᱞᱮᱠᱟ ᱥᱟᱡᱟᱣ ᱥᱟᱱᱟᱭᱮᱭᱟ, ᱚᱸᱰᱮ ᱚᱱᱠᱟ ᱜᱮᱭ ᱥᱟᱡᱟᱣ ᱮᱫ ᱠᱟᱱᱟ᱾ ᱜᱚᱢᱠᱮ, ᱟᱹᱰᱤ ᱥᱟᱺᱜᱤᱧ ᱨᱮ ᱨᱟᱦᱟ ᱠᱩᱭᱞᱤ ᱪᱮᱬᱮᱭᱟᱜ ᱨᱟᱜ ᱥᱟᱰᱮ ᱟᱸᱡᱚᱢᱮᱱᱟ᱾ ᱪᱟᱸᱫᱟᱱᱮ ᱢᱮᱱᱫᱟ, ᱥᱟᱹᱨᱤᱜᱮ ᱯᱷᱟᱹᱜᱩᱱ ᱵᱚᱸᱜᱟ ᱠᱩᱪᱤ ᱥᱟᱠᱟᱢ ᱱᱚᱣᱟ ᱥᱟᱡᱽᱛᱮ ᱥᱟᱡᱟᱣ ᱠᱟᱛᱮ ᱫᱟᱨᱮ ᱰᱚᱜᱚᱨ ᱥᱟᱜᱮᱱᱚᱜᱼᱟ᱾ ᱚᱱᱠᱟᱜᱮ ᱱᱩᱭ ᱦᱟᱨᱟ ᱠᱩᱭᱞᱤ ᱠᱩᱦᱩ ᱪᱮᱬᱮ ᱦᱚᱸ ᱱᱚᱣᱟ ᱥᱟᱡᱟᱣ ᱠᱟᱛᱮ ᱨᱟᱹᱥᱠᱟᱹ ᱫᱚᱨᱭᱟ ᱨᱮ ᱟᱬᱜᱚᱱ ᱞᱟᱹᱜᱤᱫ ᱡᱤᱣᱤ ᱡᱟᱲᱮᱡ ᱮ ᱠᱩᱦᱩ ᱡᱚᱝ ᱠᱟᱱᱟ᱾ ᱢᱟᱞᱟᱭ ᱢᱮᱱᱮᱫ ᱠᱟᱫᱟ, ᱥᱟᱹᱨᱤᱜᱮ ᱠᱷᱟᱱ ᱫᱟᱸᱥᱟᱭ ᱵᱚᱸᱜᱟ ᱜᱩᱨᱞᱟᱹ ᱜᱷᱟᱴ ᱯᱚᱛᱟᱢ ᱛᱷᱳᱞ ᱯᱟᱹᱪᱩᱜ ᱟᱜᱚᱢ ᱫᱚᱨᱭᱟ ᱨᱮ ᱦᱚᱭ ᱥᱟᱶ ᱜᱟᱛᱮ ᱠᱟᱛᱮ ᱛᱤᱱᱟᱹᱜ ᱞᱟᱸᱜᱟ ᱞᱟᱸᱜᱟ ᱠᱚ ᱩᱲᱟᱹᱣ ᱵᱟᱲᱟᱭᱟ ᱪᱮᱫᱟᱜ? ᱤᱱᱟᱹ ᱯᱚᱨᱮ ᱪᱟᱸᱫᱟᱱᱮ ᱢᱮᱱᱮᱫ ᱠᱟᱱᱟ, ᱜᱟᱛᱮ ᱵᱤᱪᱷᱚᱠ ᱢᱟᱭᱟᱡᱟᱞ ᱡᱩᱨᱤ ᱡᱚᱛᱟ ᱯᱟᱱᱛᱮ ᱧᱟᱢ ᱞᱟᱹᱜᱤᱫ ᱨᱟᱹᱥᱠᱟᱹ ᱦᱚᱭ ᱥᱤᱛᱩᱝ ᱥᱟᱶ ᱜᱟᱛᱮ ᱠᱟᱛᱮ ᱛᱷᱳᱞ ᱯᱟᱹᱪᱩᱜ ᱟᱜᱚᱢ ᱫᱚᱨᱭᱟ ᱨᱮ ᱠᱚ ᱩᱲᱟᱹᱣ ᱵᱟᱲᱟᱭᱟ᱾ ᱤᱱᱟᱹ ᱯᱚᱨᱮ ᱢᱟᱞᱟ ᱪᱮᱫ ᱞᱮᱫᱟ, ᱜᱚᱢᱠᱮ, ᱟᱢᱟᱜ ᱟᱹᱠᱤᱞ ᱜᱮᱭᱟᱱ ᱫᱚ ᱥᱟᱨᱦᱟᱣ ᱨᱮᱱᱟᱜ ᱠᱟᱱᱟ᱾ ᱜᱟᱛᱮ, ᱫᱟᱜ ᱛᱮᱛᱟᱝ ᱤᱧ ᱠᱟᱱᱟ, ᱠᱤ ᱡᱷᱟᱨᱱᱟ ᱥᱮᱫ ᱛᱮᱞᱟᱝ ᱨᱩᱣᱟᱹᱲᱟ᱾ ᱪᱟᱸᱫᱟᱱᱮ ᱢᱮᱱᱫᱟ, ᱦᱳᱭ ᱛᱚᱵᱮ ᱫᱮᱞᱟ, ᱚᱱᱟ ᱠᱤᱭᱟᱹ ᱡᱷᱟᱨᱱᱟ ᱥᱮᱫ ᱛᱮᱜᱮ ᱞᱟᱝ ᱨᱩᱣᱟᱹᱲᱟ᱾ ᱜᱟᱛᱮ ᱛᱟᱢ ᱫᱚ ᱚᱠᱟᱭᱮᱱᱟᱭ? ᱛᱚ ᱱᱚᱣᱟ ᱢᱮᱱᱫᱟᱭ, ᱚᱱᱟ ᱡᱷᱟᱨᱱᱟ ᱥᱮᱫ ᱨᱮᱜᱮᱭ ᱵᱟᱹᱜᱤ ᱟᱠᱟᱫᱮᱭᱟ, ᱪᱟᱞᱟᱣ ᱮᱱᱟ ᱠᱤᱱ᱾ ᱤᱱᱟᱹ ᱯᱚᱨᱮ ᱡᱟᱦᱟᱸ ᱵᱚᱱ ᱧᱮᱞ ᱮᱫᱟ ᱟᱠᱷᱲᱟ ᱱᱟᱢᱵᱟᱨ 19 ᱨᱮ, ᱡᱮ ᱮᱱᱮᱡ ᱥᱮᱨᱮᱧ ᱠᱚᱲᱟ ᱠᱩᱲᱤ ᱠᱚ, ᱛᱚ ᱚᱸᱰᱮ ᱠᱚ ᱥᱮᱨᱮᱧ ᱠᱚ ᱮᱱᱮᱡ ᱮᱫᱟ, ᱡᱮ ᱪᱮᱫ ᱥᱮᱨᱮᱧ ᱠᱟᱱᱟ, ᱰᱷᱚᱠ ᱯᱮᱨᱮᱡ ᱵᱟᱦᱟᱭᱮᱱ ᱦᱟᱹᱞᱤ ᱯᱚᱦᱟ ᱫᱟᱨᱮ ᱨᱮ, ᱵᱟᱦᱟ ᱞᱟᱹᱜᱤᱫ ᱢᱚᱱᱮ ᱡᱤᱣᱤ ᱞᱟᱞᱮ ᱪᱟᱯᱮᱭᱮᱱ᱾ ᱞᱤᱴᱷᱩᱨ ᱠᱟᱛᱮᱢ ᱮᱲᱮ ᱞᱤᱫᱤᱧ, ᱟᱥᱟ ᱢᱚᱱᱮᱢ ᱥᱤᱴᱷᱟᱹᱭᱮᱱ, ᱥᱤᱴᱷᱟᱹᱭᱮᱱ, ᱦᱟᱭ ᱨᱮᱱᱟᱝ ᱵᱟᱦᱟ ᱞᱟᱹᱜᱤᱫ, ᱵᱟᱦᱟ ᱞᱟᱹᱜᱤᱫ ᱢᱚᱱᱮ ᱵᱤᱪᱷᱚᱠᱮᱱᱟ᱾ ᱛᱚ ᱱᱚᱰᱮ ᱢᱩᱪᱟᱹᱫ ᱨᱮ ᱥᱮᱨᱮᱧ ᱱᱚᱰᱮ ᱟᱠᱷᱲᱟ 19 ᱱᱚᱢᱵᱚᱨ ᱟᱠᱷᱲᱟ ᱨᱮᱵᱚᱱ ᱧᱟᱢ ᱠᱮᱫᱟ᱾ ᱛᱚ ᱱᱩᱠᱤᱱᱟᱜ ᱡᱟᱦᱟᱸ ᱵᱤᱪᱷᱚᱠ ᱥᱮ ᱱᱤᱛᱚᱜ ᱫᱚ ᱡᱟᱦᱟᱸ ᱠᱤᱱ ᱨᱩᱣᱟᱹᱲ ᱠᱟᱱᱟ ᱡᱮ ᱡᱟᱨ ᱚᱲᱟᱜ ᱛᱮ, ᱛᱚ ᱚᱱᱟ ᱞᱮᱠᱟᱛᱮ ᱩᱱᱠᱤᱱᱟᱜ ᱚᱱᱟ ᱤᱫᱤ ᱠᱟᱛᱮ ᱱᱚᱣᱟ ᱥᱮᱨᱮᱧ ᱫᱚ ᱠᱟᱱᱟ ᱡᱮ ᱪᱟᱸᱫᱟᱱ ᱟᱨ ᱢᱟᱞᱟ ᱛᱟᱹᱠᱤᱱᱟᱜ ᱡᱟᱦᱟᱸ ᱧᱟᱯᱟᱢ ᱞᱮᱱᱟ ᱠᱤᱱ, ᱡᱮ ᱟᱨ ᱡᱟᱦᱟᱸ ᱠᱤᱱ ᱜᱟᱞᱢᱟᱨᱟᱣᱮᱫ ᱛᱟᱦᱮᱸ ᱠᱟᱱᱟ᱾ ᱛᱚ ᱚᱸᱰᱮ ᱵᱚᱱ ᱧᱮᱞ ᱠᱮᱫᱟ ᱡᱮ 18 ᱱᱟᱢᱵᱟᱨ ᱫᱚ ᱡᱟᱦᱟᱸ ᱪᱮᱫ ᱪᱟᱸᱫᱟᱱ ᱟᱨ ᱢᱟᱞᱟ ᱡᱟᱦᱟᱸ ᱧᱟᱯᱟᱢ ᱠᱟᱛᱮ ᱦᱚᱨ ᱦᱚᱨ ᱛᱮᱠᱤᱱ ᱜᱟᱞᱢᱟᱨᱟᱣ ᱤᱫᱤᱭᱮᱫ ᱛᱟᱦᱮᱸ ᱠᱟᱱᱟ᱾ ᱤᱱᱟᱹ ᱯᱚᱨᱮ ᱫᱚ ᱪᱤᱠᱟᱹᱜ ᱠᱟᱱᱟ ᱡᱮ ᱩᱱᱠᱤᱱ ᱠᱤᱱ ᱢᱚᱫᱽᱫᱷᱮ ᱨᱮ ᱟᱫᱚ ᱟᱹᱠᱤᱱ ᱟᱹᱠᱤᱱ ᱡᱮ ᱡᱟᱨ ᱚᱲᱟᱜ ᱛᱮᱠᱤᱱ ᱨᱩᱣᱟᱹᱲ ᱪᱟᱞᱟᱜ ᱠᱟᱱᱟ᱾ ᱛᱚ ᱚᱱᱟ ᱨᱮᱱᱟᱜ ᱡᱟᱦᱟᱸ ᱢᱩᱪᱟᱹᱫ ᱥᱮᱨᱮᱧ ᱱᱚᱰᱮ ᱵᱚᱱ ᱧᱮᱞ ᱠᱮᱫᱟ ᱡᱮ ᱟᱹᱠᱤᱱ ᱠᱤᱱ ᱵᱟᱯᱟᱠᱚᱜ ᱠᱟᱱᱟ ᱥᱮ ᱢᱤᱫᱴᱟᱝ ᱡᱟᱦᱟᱸ ᱫᱚ ᱪᱤᱠᱟᱹᱜ ᱠᱟᱱᱟ ᱡᱮ ᱟᱹᱠᱤᱱ ᱠᱷᱚᱱ ᱠᱤᱱ ᱥᱟᱺᱜᱤᱧᱚᱜ ᱠᱟᱱᱟ᱾ ᱛᱚ ᱚᱱᱟ ᱤᱫᱤ ᱠᱟᱛᱮ ᱱᱚᱰᱮ ᱢᱤᱫᱴᱟᱝ, ᱚᱱᱟ ᱤᱫᱤ ᱠᱟᱛᱮ ᱱᱚᱣᱟ ᱥᱮᱨᱮᱧ ᱫᱚ ᱠᱟᱱᱟ᱾ ᱛᱚ ᱛᱮᱦᱮᱧᱟᱜ ᱫᱚ ᱱᱚᱣᱟ ᱛᱟᱦᱮᱸ ᱠᱟᱱᱟ ᱡᱮ 17 ᱠᱷᱚᱱ 19 ᱡᱟᱦᱟᱸ ᱟᱠᱷᱲᱟ ᱛᱟᱦᱮᱸ ᱠᱟᱱᱟ, ᱱᱚᱣᱟ ᱟᱠᱷᱲᱟ ᱵᱚᱱ ᱜᱟᱞᱢᱟᱨᱟᱣ ᱠᱮᱫᱟ᱾ ᱟᱫᱚ ᱱᱚᱰᱮ ᱫᱚ ᱡᱟᱦᱟᱸ ᱠᱩᱠᱞᱤ ᱠᱚ ᱥᱮᱨᱚᱠᱚᱢᱟᱜ ᱫᱚ ᱱᱚᱰᱮ ᱫᱚ ᱠᱤᱱᱛᱩ ᱵᱟᱹᱱᱩᱜ ᱟᱠᱟᱫᱟ, ᱥᱮ ᱤᱢᱯᱚᱨᱴᱮᱱᱴ ᱞᱟᱭᱤᱱ ᱦᱚᱸ ᱵᱟᱹᱱᱩᱜ ᱟᱠᱟᱫᱟ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱤᱱᱟᱹ ᱛᱟᱭᱚᱢ ᱯᱚᱨᱮ ᱟᱠᱷᱲᱟ ᱨᱮᱵᱚᱱ ᱜᱟᱞᱢᱟᱨᱟᱣᱟ, ᱦᱮᱸ ᱥᱮ᱾